ᱡᱚᱭ ᱢᱟᱥᱤ, ᱯᱨᱮᱡᱽ ᱫᱟ ᱞᱚᱨᱰ, ᱦᱟᱞᱮᱞᱩᱭᱟ᱾ ᱯᱨᱚᱵᱷᱩᱣᱟᱜ ᱢᱚᱦᱤᱢᱟ ᱦᱩᱭᱩᱜ ᱛᱟᱭᱢᱟ᱾ ᱟᱨ ᱱᱚᱣᱟ ᱜᱷᱟᱨᱚᱸᱡᱽ ᱢᱟᱨᱥᱟᱞ ᱪᱮᱱᱮᱞ ᱨᱮ ᱟᱨᱦᱚᱸ ᱛᱤᱦᱤᱧ ᱱᱟᱣᱟ ᱠᱟᱛᱷᱟᱣᱟᱱ ᱛᱤᱧ ᱦᱮᱡ ᱮᱱ ᱛᱟᱵᱚᱱᱟ᱾ ᱟᱨ ᱟᱯᱮ ᱛᱤᱦᱤᱧ ᱦᱚᱸ ᱯᱮ ᱧᱮᱞᱮᱫ ᱠᱟᱱ ᱱᱚᱣᱟ ᱪᱮᱱᱮᱞ, ᱯᱨᱚᱵᱷᱩ ᱟᱯᱮ ᱵᱷᱚᱨ ᱟᱯᱮ ᱢᱟ ᱟᱨ ᱤᱥᱚᱨᱟᱜ ᱠᱟᱛᱷᱟ ᱯᱮ ᱟᱸᱡᱚᱢᱮᱫ ᱠᱟᱱ, ᱥᱚ ᱤᱥᱚᱨ ᱟᱯᱮ ᱵᱷᱚᱨ ᱟᱯᱮ ᱢᱟ᱾ ᱥᱚ ᱛᱤᱦᱤᱧ ᱢᱤᱫᱴᱮᱡ ᱠᱟᱛᱷᱟ ᱟᱸᱡᱚᱢᱟ ᱡᱮ ᱟᱵᱚ ᱢᱟᱱᱣᱟ ᱢᱤᱫ ᱫᱤᱱ ᱦᱤᱞᱳᱜ ᱜᱚᱡᱚᱜ ᱦᱩᱭᱩᱜ ᱛᱟᱵᱚᱱᱟ, ᱢᱤᱫ ᱫᱤᱱ ᱦᱤᱞᱳᱜ ᱪᱟᱞᱟᱜ ᱦᱩᱭᱩᱜ ᱛᱟᱵᱚᱱ ᱜᱮᱭᱟ᱾ ᱟᱨ ᱚᱱᱟᱛᱮ ᱵᱟᱭᱵᱮᱞ ᱮ ᱢᱮᱱᱫᱟ ᱡᱮ ᱢᱟᱱᱣᱟ ᱢᱤᱫ ᱫᱤᱱ ᱦᱤᱞᱳᱜ ᱜᱚᱡᱚᱜ ᱦᱩᱭᱩᱜ ᱛᱟᱵᱚᱱᱟ ᱟᱨ ᱡᱚᱛᱚ ᱦᱚᱲ ᱚᱱᱟ ᱵᱤᱪᱟᱹᱨ ᱴᱷᱮᱱ ᱥᱮᱴᱮᱨᱚᱜ ᱥᱩᱨᱩᱜ ᱡᱟᱹᱨᱩᱲ ᱛᱟᱵᱚᱱᱟ, ᱡᱚᱛᱚ ᱤᱥᱚᱨ ᱵᱤᱪᱟᱹᱨ ᱴᱷᱮᱱ ᱛᱤᱸᱜᱩᱜ ᱡᱟᱹᱨᱩᱲᱟ ᱡᱚᱛᱚ ᱦᱚᱲ᱾ ᱟᱨ ᱩᱱᱨᱮ ᱵᱟᱭᱵᱮᱞ ᱮ ᱚᱱᱟᱛᱮ ᱮᱵᱽᱨᱤ ᱠᱚ ᱨᱮᱭᱟᱜ 9 ᱨᱮᱭᱟᱜ 27 ᱨᱮ ᱢᱮᱱᱫᱟ ᱡᱮ, ᱟᱨ ᱤᱥᱚᱨ ᱱᱚᱝᱠᱟᱭ ᱵᱮᱱᱟᱣ ᱠᱟᱜᱼᱟ ᱡᱮ ᱥᱮᱨᱢᱟ ᱨᱮ ᱡᱚᱛᱚ ᱦᱚᱲ ᱞᱟᱹᱜᱤᱫ, ᱟᱨ ᱛᱤᱱᱨᱮ ᱱᱚᱣᱟ ᱫᱷᱟᱹᱨᱛᱤ ᱠᱷᱚᱱ ᱥᱮᱨᱢᱟ ᱠᱚ ᱪᱟᱞᱟᱜᱼᱟ, ᱜᱚᱡ ᱠᱟᱛᱮ ᱠᱚ ᱟᱨ ᱠᱚ ᱪᱟᱞᱟᱜᱼᱟ ᱥᱮᱨᱢᱟ ᱛᱮ, ᱩᱱᱨᱮ ᱱᱟᱦᱟᱜ ᱡᱚᱛᱚ ᱦᱚᱲᱟᱜ ᱵᱤᱪᱟᱹᱨ ᱦᱩᱭᱩᱜᱼᱟ᱾ ᱟᱨ ᱚᱱᱟ ᱵᱤᱪᱟᱹᱨ ᱠᱟᱛᱷᱟ ᱟᱸᱡᱚᱢ ᱛᱮ ᱦᱚᱲ ᱟᱭᱢᱟ ᱠᱚ ᱵᱚᱛᱚᱨᱚᱜᱼᱟ, ᱟᱨᱮ ᱪᱮᱫ ᱦᱩᱭᱩᱜᱼᱟ? ᱛᱚ ᱤᱧ ᱥᱮᱨᱢᱟᱧ ᱵᱚᱞᱚ ᱫᱟᱲᱮᱭᱟᱜᱼᱟ ᱥᱮ ᱵᱟᱝ? ᱤᱧ ᱵᱟᱧᱪᱟᱣ ᱤᱧ ᱧᱟᱢᱟ ᱥᱮ ᱵᱟᱝ? ᱛᱚᱵᱮ ᱟᱭᱢᱟ ᱦᱚᱲᱟᱜ ᱢᱚᱱ ᱨᱮ ᱦᱚᱭᱛᱮ ᱠᱚᱥᱪᱮᱱ ᱦᱮᱡ ᱫᱟᱲᱮᱭᱟᱜᱼᱟ᱾ ᱠᱤᱱᱛᱩ ᱟᱵᱚ ᱵᱟᱭᱵᱮᱞ ᱵᱚᱱ ᱧᱮᱞ ᱫᱟᱲᱮᱭᱟᱜ ᱠᱟᱱᱟ, ᱠᱞᱤᱭᱟᱨ ᱜᱮᱭᱟ᱾ ᱠᱟᱨᱚᱱ ᱤᱥᱚᱨ ᱟᱵᱚ ᱚᱱᱟ ᱠᱟᱨᱚᱱ ᱛᱮ ᱡᱤᱥᱩ ᱢᱟᱹᱥᱤ ᱱᱚᱣᱟ ᱫᱷᱟᱹᱨᱛᱤ ᱛᱮ ᱦᱮᱡ ᱞᱮᱱᱟ, ᱡᱟᱛᱮ ᱠᱤ ᱚᱠᱚᱭ ᱦᱚᱸ ᱚᱱᱟ ᱵᱤᱪᱟᱹᱨ ᱨᱮ ᱟᱞᱚ ᱠᱚ ᱯᱟᱲᱟᱜ, ᱟᱨ ᱵᱤᱪᱟᱹᱨ ᱨᱮ ᱟᱞᱚ ᱠᱚ ᱯᱟᱲᱟᱜ ᱟᱨ ᱱᱚᱨᱚᱠ ᱟᱞᱚ ᱠᱚ ᱪᱟᱞᱟᱜ᱾ ᱚᱱᱟ ᱠᱟᱨᱚᱱ ᱛᱮ ᱡᱤᱥᱩ ᱢᱟᱹᱥᱤ ᱱᱚᱣᱟ ᱫᱷᱟᱹᱨᱛᱤ ᱛᱮ ᱦᱮᱡ ᱮᱱᱟ᱾ ᱚᱱᱟᱛᱮ ᱡᱟᱦᱟᱸᱭ ᱜᱮ ᱩᱱᱤ ᱨᱮ ᱡᱩᱫᱤ ᱵᱤᱥᱣᱟᱹᱥᱚᱜ ᱠᱷᱟᱡ, ᱩᱱᱤ ᱫᱚ ᱡᱟᱭᱡᱩᱜᱽ ᱡᱤᱭᱚᱱᱮ ᱧᱟᱢᱮᱫ ᱠᱟᱱᱟ ᱟᱨ ᱚᱱᱟ ᱵᱤᱪᱟᱹᱨ ᱠᱷᱚᱱ ᱦᱚᱸ ᱩᱱᱤ ᱫᱚ ᱵᱤᱪᱟᱹᱨ ᱨᱮᱦᱚᱸ ᱛᱤᱸᱜᱩ ᱵᱟᱝ ᱡᱟᱹᱨᱩᱲᱟᱭᱟ᱾ ᱚᱱᱟᱛᱮ ᱵᱚᱭᱦᱟ ᱢᱤᱥᱨᱟ ᱠᱚ, ᱢᱟᱹᱥᱤ ᱨᱮᱱ ᱵᱤᱥᱣᱟᱹᱥᱤ ᱠᱚ ᱞᱟᱹᱜᱤᱫ ᱠᱟᱱᱟ ᱱᱚᱣᱟ ᱠᱟᱛᱷᱟ ᱫᱚ, ᱚᱠᱚᱭ ᱯᱨᱚᱵᱷᱩ ᱨᱮ ᱵᱚᱱ ᱯᱟᱹᱛᱭᱟᱹᱣ ᱠᱟᱱ᱾ ᱚᱱᱟᱛᱮ ᱢᱤᱫᱴᱮᱡ ᱵᱤᱥᱣᱟᱹᱥᱤ, ᱢᱤᱫᱴᱮᱡ ᱠᱷᱨᱤᱥᱴᱤᱭᱟᱱ ᱵᱚᱭᱦᱟ, ᱚᱠᱚᱭ ᱯᱨᱚᱵᱷᱩ ᱨᱮ ᱵᱤᱥᱣᱟᱹᱥ ᱟᱠᱟᱱ, ᱯᱟᱹᱛᱭᱟᱹᱣ ᱠᱟᱱ, ᱛᱚ ᱩᱱᱤ ᱞᱟᱹᱜᱤᱫ ᱵᱚᱛᱚᱨ ᱨᱮᱭᱟᱜ ᱡᱟᱹᱨᱩᱲ ᱵᱟᱹᱱᱩᱜᱼᱟ᱾ ᱚᱠᱚᱭ ᱯᱨᱚᱵᱷᱩ ᱯᱟᱹᱛᱭᱟᱹᱣ ᱠᱟᱱ, ᱡᱤᱥᱩ ᱵᱤᱥᱣᱟᱹᱥ ᱟᱠᱟᱱᱮ, ᱩᱱᱤ ᱠᱟᱱᱟ ᱵᱟᱵᱟᱧᱪᱟᱣ ᱢᱮᱱᱛᱮ ᱚᱠᱚᱭ ᱟᱛᱟᱝ ᱟᱠᱟᱫᱮ ᱟᱨ ᱵᱤᱥᱣᱟᱹᱥ ᱨᱮ ᱢᱮᱱᱟᱭ, ᱯᱨᱚᱵᱷᱩ ᱥᱚᱸᱜᱮ ᱢᱮᱱᱟᱭ, ᱛᱚ ᱩᱱᱤ ᱫᱚ ᱵᱚᱛᱚᱨ ᱨᱮᱭᱟᱜ ᱡᱟᱹᱨᱩᱲ ᱵᱟᱹᱱᱩᱜ ᱛᱟᱭᱟ᱾ ᱛᱚ ᱩᱱᱤ ᱫᱚ ᱵᱟᱝ ᱵᱚᱛᱚᱨ, ᱚᱱᱠᱟ ᱟᱵᱚ ᱵᱤᱥᱣᱟᱹᱥᱤ ᱠᱚ ᱵᱟᱝ ᱵᱚᱛᱚᱨ ᱦᱩᱭᱩᱜ ᱛᱟᱵᱚᱱᱟ ᱡᱮ ᱪᱮᱫ ᱞᱮᱠᱟ ᱦᱩᱭᱩᱜᱼᱟ ᱩᱱ ᱥᱚᱢᱚᱭ, ᱵᱤᱪᱟᱹᱨ ᱦᱩᱭᱩᱜᱼᱟ, ᱪᱮᱫ ᱦᱩᱭᱩᱜᱼᱟ ᱩᱱ ᱥᱚᱢᱚᱭ ᱨᱮ᱾ ᱛᱚ ᱚᱱᱟ ᱠᱟᱛᱮ ᱵᱤᱪᱟᱹᱨ ᱚᱠᱚᱭ ᱦᱩᱭᱩᱜᱼᱟ? ᱚᱠᱚᱭ ᱯᱨᱚᱵᱷᱩ ᱠᱟᱛᱷᱟᱭ ᱟᱸᱡᱚᱢ ᱟᱠᱟᱫ, ᱢᱟᱹᱥᱤ ᱡᱤᱥᱩ ᱢᱟᱹᱥᱤ ᱠᱟᱛᱷᱟ ᱟᱸᱡᱚᱢ ᱠᱟᱛᱮ ᱦᱚᱸ ᱵᱟᱭ ᱟᱯᱱᱟᱨ ᱠᱟᱫᱮ ᱟᱨ ᱚᱱᱟ ᱟᱸᱡᱚᱢ ᱠᱟᱛᱮ ᱦᱚᱸ ᱵᱟᱭ ᱵᱤᱥᱣᱟᱹᱥ ᱟᱠᱟᱱ, ᱟᱸᱡᱚᱢ ᱠᱟᱛᱮ ᱦᱚᱸ ᱵᱟᱝ ᱟᱸᱡᱚᱢ ᱞᱮᱠᱟᱭ ᱢᱮᱱᱟᱭᱟ᱾ ᱛᱤᱦᱤᱧ ᱦᱚᱸ, ᱛᱤᱦᱤᱧ ᱦᱟᱹᱵᱤᱡ ᱦᱚᱸ ᱚᱠᱚᱭ ᱯᱨᱚᱵᱷᱩ ᱨᱮ ᱧᱟᱢ ᱠᱟᱛᱮ ᱦᱚᱸ ᱵᱟᱝ, ᱢᱟᱱᱮ, ᱚᱱᱟ ᱞᱮᱠᱟ ᱵᱟᱭ ᱪᱟᱞᱟᱜ ᱠᱟᱱ, ᱚᱠᱚᱭ ᱛᱤᱦᱤᱧ ᱠᱷᱨᱤᱥᱴᱟᱱ ᱠᱟᱛᱮ ᱦᱚᱸ, ᱢᱟᱱᱮ, ᱡᱤᱥᱩ ᱢᱟᱹᱥᱤ ᱵᱤᱥᱣᱟᱹᱥ ᱠᱟᱱᱟ, ᱢᱮᱱᱠᱷᱟᱱ ᱚᱱᱠᱟ ᱞᱮᱠᱟ ᱵᱟᱭ ᱪᱟᱞᱟᱜ ᱠᱟᱱ, ᱮᱢᱚᱱ ᱠᱷᱟᱹᱞᱤ ᱧᱩᱛᱩᱢ ᱛᱮᱫ ᱢᱟᱹᱥᱤ ᱨᱮ ᱵᱤᱥᱣᱟᱹᱥᱤ ᱠᱟᱱᱟᱭ, ᱟᱨ ᱛᱤᱱᱟᱹᱜ ᱢᱟᱨᱟᱝ ᱫᱤᱱ ᱦᱤᱡᱩᱜᱼᱟ ᱵᱚᱪᱷᱚᱨ ᱨᱮ, ᱛᱚ ᱚᱱᱟ ᱢᱟᱨᱟᱝ ᱫᱤᱱ ᱠᱷᱟᱹᱞᱤ ᱯᱟᱞᱚᱱ ᱠᱚ ᱪᱟᱞᱟᱜ ᱠᱟᱱᱟ᱾ ᱚᱱᱠᱟᱱ ᱵᱤᱥᱣᱟᱹᱥᱤ ᱠᱚ ᱞᱟᱹᱜᱤᱫ ᱫᱚ, ᱚᱱᱠᱟᱱ ᱠᱚ ᱞᱟᱹᱜᱤᱫ ᱫᱚ ᱯᱨᱚᱵᱞᱮᱢ ᱦᱩᱭᱩᱜᱼᱟ, ᱩᱱᱠᱩ ᱜᱮ ᱦᱟᱸᱜ ᱵᱤᱪᱟᱹᱨ ᱴᱷᱮᱡ ᱛᱤᱸᱜᱩ ᱦᱩᱭᱩᱜ ᱛᱟᱠᱚᱣᱟ᱾ ᱚᱱᱟᱛᱮ ᱟᱵᱚ ᱯᱨᱚᱵᱷᱩ ᱨᱮᱱ ᱵᱤᱥᱣᱟᱹᱥᱤ ᱠᱚ, ᱡᱤᱥᱩ ᱢᱟᱹᱥᱤ ᱟᱵᱚᱭ ᱫᱩᱞᱟᱹᱲ ᱵᱚᱱ ᱠᱟᱱᱟ, ᱚᱠᱚᱭ ᱥᱟᱹᱨᱤ ᱜᱮ ᱯᱟᱹᱛᱭᱟᱹᱣ ᱠᱟᱱ ᱩᱱᱤᱭᱟᱜ ᱵᱤᱪᱟᱹᱨ ᱵᱟᱝ ᱦᱩᱭᱩᱜᱼᱟ᱾ ᱚᱱᱟᱛᱮ ᱟᱵᱚ ᱡᱤᱥᱩ ᱨᱮ ᱯᱟᱹᱛᱭᱟᱹᱣ, ᱢᱚᱡᱽ ᱵᱤᱥᱣᱟᱹᱥ ᱫᱚᱦᱚᱭ ᱦᱩᱭᱩᱜ ᱛᱟᱵᱚᱱᱟ, ᱟᱨ ᱡᱮᱢᱚᱱ ᱟᱨ ᱥᱟᱱᱛᱤ ᱡᱤᱵᱚᱱ ᱵᱚᱱ ᱧᱟᱢ᱾ ᱛᱚ ᱚᱱᱟ ᱡᱤᱵᱚᱱ ᱟᱨ ᱧᱟᱢ ᱞᱟᱹᱜᱤᱫ ᱛᱮ ᱟᱵᱚ ᱫᱚ ᱡᱟᱦᱟᱱᱟᱜ ᱢᱚᱡᱽ ᱥᱮ ᱡᱟᱦᱟᱱᱟᱜ ᱤᱧ ᱫᱟᱱ ᱫᱟᱹᱧ ᱢᱚᱱᱫᱤᱨ ᱨᱮ ᱥᱮ ᱜᱤᱨᱡᱟᱹ ᱠᱚᱨᱮ, ᱢᱚᱡᱽ ᱢᱚᱡᱽ ᱠᱟᱹᱢᱤᱭᱮᱫᱟ, ᱨᱮᱸᱜᱮᱡ ᱦᱚᱲᱤᱧ ᱫᱟᱱ ᱠᱚ ᱠᱟᱱᱟ, ᱚᱱᱟᱛᱮ ᱵᱟᱧᱪᱟᱣ ᱤᱧ ᱧᱟᱢᱟ ᱥᱮ ᱤᱧ ᱥᱮᱨᱢᱟᱧ ᱪᱟᱞᱟᱜᱼᱟ᱾ ᱢᱮᱱᱠᱷᱟᱱ ᱱᱚᱣᱟ ᱥᱮᱨᱢᱟ ᱪᱟᱞᱟᱜ ᱞᱟᱹᱜᱤᱫ ᱫᱚ ᱯᱨᱚᱵᱷᱩᱣᱟᱜ ᱫᱟᱭᱟ ᱠᱟᱱᱟ, ᱫᱩᱞᱟᱹᱲ ᱠᱟᱱᱟ, ᱫᱟᱭᱟ ᱛᱮᱜᱮ ᱟᱵᱚ ᱥᱮᱨᱢᱟ ᱵᱚᱱ ᱪᱟᱞᱟᱜ ᱠᱟᱱᱟ᱾ ᱛᱚ ᱟᱹᱰᱤ ᱢᱚᱡᱽ ᱠᱟᱛᱷᱟ ᱱᱚᱣᱟ ᱜᱮ ᱡᱮ ᱚᱠᱚᱭ ᱯᱟᱹᱛᱭᱟᱹᱣ ᱠᱟᱱ ᱯᱨᱚᱵᱷᱩ ᱨᱮ ᱵᱤᱥᱣᱟᱹᱥᱤ ᱢᱮᱱᱟᱜ, ᱩᱱᱤ ᱫᱚ ᱵᱚᱛᱚᱨ ᱨᱮᱭᱟᱜ ᱡᱟᱹᱨᱩᱲ ᱵᱟᱹᱱᱩᱜᱼᱟ, ᱠᱟᱨᱚᱱ ᱟᱢ ᱫᱚ ᱵᱚᱭᱦᱟ ᱠᱚ ᱡᱤᱥᱩᱢ ᱡᱩᱫᱤ ᱯᱟᱹᱛᱭᱟᱹᱣ ᱠᱟᱱ ᱠᱷᱟᱡ ᱟᱢ ᱫᱚ ᱥᱮᱨᱢᱟᱢ ᱪᱟᱞᱟᱜ ᱜᱮᱭᱟ᱾ ᱚᱱᱟᱛᱮ ᱟᱞᱚᱯᱮ ᱵᱚᱛᱚᱨᱚᱜᱼᱟ᱾ ᱟᱞᱚᱯᱮ ᱢᱮᱱᱟ, "ᱪᱮᱫ ᱦᱩᱭᱩᱜᱼᱟ ᱜᱚᱡ ᱛᱟᱭᱱᱚᱢ ᱫᱚ?" ᱟᱞᱚᱢ ᱵᱚᱛᱚᱨᱚᱜᱼᱟ᱾ ᱡᱩᱫᱤ ᱟᱢ ᱵᱤᱥᱣᱟᱹᱥ ᱢᱮᱱᱟᱜ ᱠᱷᱟᱡ, ᱯᱨᱚᱵᱷᱩ ᱨᱮ ᱯᱟᱹᱛᱭᱟᱹᱣ ᱨᱮ ᱢᱮᱱᱟᱢ ᱠᱷᱟᱡ, ᱪᱤᱱᱛᱟᱹ ᱨᱮ ᱫᱚᱨᱠᱟᱨ ᱵᱟᱹᱱᱩᱜᱼᱟ, ᱟᱞᱚᱯᱮ ᱵᱚᱛᱚᱨᱚᱜᱼᱟ᱾ ᱟᱨ ᱥᱮᱨᱢᱟ ᱨᱮ ᱡᱤᱥᱩ ᱢᱟᱹᱥᱤ ᱠᱚᱭᱚᱜ ᱦᱚᱨ ᱨᱮ ᱢᱮᱱᱟᱭᱟ᱾ ᱚᱱᱟᱛᱮ ᱟᱵᱚ ᱠᱚ ᱞᱟᱹᱜᱤᱫ ᱢᱤᱫ ᱫᱤᱱ ᱦᱤᱡᱩᱜᱼᱟ ᱟᱨ ᱡᱤᱥᱩ ᱢᱟᱹᱥᱤ ᱟᱵᱚ ᱤᱫᱤ ᱵᱚᱱᱟ ᱥᱮᱨᱢᱟ ᱛᱮ᱾ ᱚᱱᱟᱛᱮ ᱟᱵᱚ ᱨᱟᱹᱥᱠᱟᱹ ᱛᱟᱦᱮᱱ ᱦᱩᱭᱩᱜᱼᱟ, ᱯᱨᱚᱵᱷᱩ ᱥᱮᱵᱟ ᱦᱩᱭᱩᱜᱼᱟ, ᱜᱩᱱ ᱢᱟᱱᱟᱣ ᱡᱚᱦᱟᱨᱟᱭ ᱦᱩᱭᱩᱜᱼᱟ ᱥᱟᱱᱟᱢ ᱚᱠᱛᱮ ᱨᱮ, ᱥᱟᱱᱟᱢ ᱠᱚ ᱥᱚᱢᱚᱭ ᱨᱮᱜᱮ᱾ ᱠᱟᱨᱚᱱ ᱥᱟᱱᱟᱢ ᱚᱠᱛᱮ ᱨᱮ ᱯᱨᱚᱵᱷᱩ ᱜᱩᱱ ᱢᱟᱱᱟᱣ ᱡᱚᱦᱟᱨ ᱮᱢᱟᱭ ᱦᱩᱭᱩᱜᱼᱟ᱾ ᱠᱟᱨᱚᱱ ᱛᱮᱦᱮᱧ ᱟᱵᱚ ᱡᱤᱣᱮᱫ ᱢᱮᱱᱟᱜ ᱵᱚᱱ ᱯᱨᱚᱵᱷᱩᱣᱟᱜ ᱫᱟᱭᱟᱛᱮ, ᱟᱨ ᱦᱤᱡᱩᱜ ᱫᱤᱱ ᱨᱮ ᱦᱚᱸ ᱚᱱᱠᱟ ᱜᱮ ᱯᱨᱚᱵᱷᱩ ᱟᱹᱭᱩᱨ ᱤᱫᱤ ᱵᱚᱱᱟ᱾ ᱟᱨ ᱟᱯᱮ ᱛᱤᱦᱤᱧ ᱯᱨᱚᱵᱷᱩ, ᱟᱨ ᱡᱩᱫᱤ ᱯᱨᱚᱵᱷᱩ ᱡᱟᱦᱟᱸᱭ ᱡᱩᱫᱤ ᱱᱚᱣᱟ ᱠᱟᱛᱷᱟ ᱟᱸᱡᱚᱢᱮᱫ ᱠᱟᱱ ᱟᱨ ᱡᱩᱫᱤ ᱱᱚᱣᱟ ᱟᱸᱡᱚᱢ ᱛᱮ ᱡᱩᱫᱤ ᱟᱢ ᱢᱮᱱᱮᱫ ᱠᱟᱱ ᱠᱷᱟᱱ, "ᱦᱮᱸ, ᱥᱟᱹᱨᱤ ᱜᱮ ᱤᱧ ᱯᱨᱚᱵᱷᱩ ᱠᱷᱚᱱ ᱯᱷᱟᱨᱟᱠ ᱢᱤᱱᱟᱹᱧᱟ", ᱛᱚ ᱱᱤᱭᱟᱹ ᱥᱚᱢᱚᱭ ᱠᱟᱱᱟ ᱯᱨᱚᱵᱷᱩ ᱴᱷᱮᱱ ᱥᱩᱨᱩᱜ ᱞᱟᱹᱜᱤᱫ ᱛᱮ᱾ ᱟᱨᱦᱚᱸ ᱟᱢ ᱨᱩᱣᱟᱹᱲ ᱦᱤᱡᱩᱜ ᱢᱮ, ᱟᱢ ᱯᱨᱚᱵᱷᱩᱭ ᱟᱛᱟᱝ ᱢᱮᱭᱟ᱾ ᱡᱩᱫᱤ ᱡᱟᱦᱟᱱᱟᱜ ᱮᱢ ᱵᱷᱩᱞ ᱟᱠᱟᱫ, ᱡᱟᱦᱟᱸ ᱛᱤᱱᱟᱹᱜ ᱮᱢ ᱠᱟᱹᱭ ᱟᱠᱟᱫ ᱨᱮᱦᱚᱸ, ᱯᱨᱚᱵᱷᱩ ᱡᱤᱥᱩ ᱨᱮ ᱦᱤᱡᱩᱜ ᱢᱮ, ᱚᱱᱟ ᱠᱟᱹᱭ ᱨᱮ ᱤᱠᱟᱹᱢ ᱧᱟᱢᱟ᱾ ᱥᱚ ᱤᱥᱚᱨ ᱟᱯᱮ ᱡᱚᱛᱚ ᱦᱚᱲ ᱵᱷᱚᱨ ᱟᱯᱮ ᱢᱟ᱾